ᱰᱤ ᱥᱚᱨᱮᱱ ᱥᱟᱱᱛᱟᱞᱤ ᱪᱮᱱᱮᱞ ᱨᱮ ᱟᱯᱮ ᱥᱟᱱᱟᱢ ᱠᱚ ᱤᱧᱟᱹᱜ ᱡᱚᱦᱟᱨ᱾ ᱱᱚᱰᱮᱧ ᱦᱮᱡ ᱟᱠᱟᱱᱟ ᱱᱚᱜᱼᱚ ᱱᱚᱣᱟᱧ ᱩᱫᱩᱜ ᱟᱯᱮ ᱞᱟᱹᱜᱤᱫ᱾ ᱱᱚᱜᱼᱚ ᱱᱚᱣᱟ ᱯᱟᱥᱮᱡ ᱯᱮ ᱧᱮᱞ ᱴᱷᱤᱠᱮᱫ ᱜᱮᱭᱟ, ᱱᱚᱣᱟ ᱪᱮᱫ ᱠᱚ ᱢᱮᱛᱟᱜ ᱠᱟᱱᱟ? ᱟᱹᱰᱤ ᱟᱸᱴ ᱯᱟᱹᱴᱤ ᱠᱟᱱᱟ ᱱᱚᱣᱟ᱾ ᱱᱚᱣᱟ ᱟᱨᱟᱜ ᱢᱟᱪᱷᱟ ᱜᱮᱭᱟ ᱱᱚᱣᱟ᱾ ᱱᱚᱣᱟ ᱪᱮᱫ ᱪᱮᱫ ᱠᱚ ᱢᱮᱛᱟᱜ ᱠᱟᱱᱟ? ᱱᱚᱣᱟ ᱫᱚ ᱟᱹᱰᱤ ᱥᱟᱹᱜᱩᱱ ᱵᱟᱞᱟ ᱠᱟᱱᱟ᱾ ᱵᱩᱨᱩ ᱯᱮᱲᱟ ᱪᱟᱦᱮ ᱫᱚ ᱦᱚᱲ ᱠᱚᱦᱚᱸ ᱡᱟᱦᱟᱱᱟᱜ ᱠᱚ ᱟᱹᱠᱷᱨᱤᱧᱟ ᱟᱭᱳ ᱦᱚᱲ, ᱚᱱᱟ ᱨᱮ ᱠᱷᱟᱹᱫᱽᱨᱟᱹᱜ ᱨᱮᱠᱚ ᱫᱚᱦᱚᱭᱟ ᱟᱨ ᱠᱚ ᱟᱹᱠᱷᱨᱤᱧ ᱵᱟᱡᱟᱨ ᱦᱟᱹᱴᱤᱭᱟᱹ ᱠᱚ ᱤᱫᱤᱭᱟ᱾ ᱚᱱᱟ ᱦᱩᱭᱱᱟ᱾ ᱵᱤᱥᱮᱥ ᱠᱟᱛᱷᱟ ᱤᱧ ᱫᱚ ᱱᱚᱣᱟᱧ ᱞᱟᱹᱭ ᱨᱮᱭᱟᱜ ᱠᱟᱱᱟ, ᱱᱚᱣᱟ ᱫᱚ, ᱱᱚᱣᱟ ᱢᱟ, ᱚᱱᱟ ᱢᱟ ᱜᱩᱱ ᱠᱟᱱ ᱜᱮ, ᱢᱮᱱᱠᱷᱟᱱ ᱱᱚᱣᱟ ᱨᱮᱭᱟᱜ ᱡᱟᱲ, ᱚᱠᱚᱭ ᱫᱚ ᱰᱟᱴᱟ ᱟᱹᱰᱤ ᱟᱸᱴ ᱦᱟᱹᱥᱩᱭᱮᱫᱮᱭᱟ, ᱡᱟᱦᱟᱸ ᱞᱮᱠᱟᱱ ᱦᱟᱹᱥᱩ ᱜᱮ ᱢᱚᱪᱟ ᱨᱮᱭᱟᱜ, ᱱᱚᱣᱟᱛᱮ ᱫᱟᱹᱛᱟᱹᱱᱤ ᱞᱮᱱᱠᱷᱟᱱ ᱠᱚᱢ ᱥᱮ ᱠᱚᱢ ᱫᱟᱹᱛᱟᱹᱱᱤᱜᱼᱟ 5 ᱢᱤᱱᱤᱴ, 10 ᱢᱤᱱᱤᱴ, ᱚᱱᱟ ᱨᱮᱜᱮ ᱠᱟᱹᱢᱤ ᱫᱚ ᱦᱩᱭᱩᱜᱼᱟ ᱱᱚᱣᱟ ᱫᱚ᱾ ᱟᱨ ᱤᱧ ᱦᱚᱸ ᱚᱱᱠᱟ ᱜᱮ ᱱᱚᱰᱮ ᱠᱚ ᱡᱟᱢ ᱠᱟᱫᱤᱧᱟ, ᱱᱚᱰᱮ ᱚᱱᱠᱟ ᱜᱤᱧ ᱤᱭᱟᱹ ᱞᱮᱱᱟ, ᱱᱤᱛ ᱦᱟᱹᱵᱤᱡ ᱵᱟᱝ ᱦᱟᱹᱥᱩᱭᱤᱫᱤᱧᱟ, ᱠᱷᱚᱞ ᱫᱚ ᱠᱷᱚᱞ ᱮᱱᱟ, ᱨᱮᱸᱜᱚᱡ ᱡᱚᱢ ᱪᱟᱵᱟᱭᱮᱱᱟ ᱠᱚ, ᱵᱟᱝ ᱦᱟᱹᱥᱩᱭᱤᱫᱤᱧᱟ᱾ ᱟᱨ ᱡᱤᱞ ᱠᱚᱨᱮ ᱦᱚᱸ ᱯᱮ ᱡᱚᱢᱟ, ᱥᱚᱜᱮᱭᱮᱱᱟ, ᱟᱨᱮᱢ ᱦᱚᱴᱚᱨ ᱩᱰᱩᱝᱟ, ᱦᱟᱹᱥᱩᱣᱟ, ᱛᱚᱵᱮ ᱱᱚᱣᱟ ᱛᱮᱜᱮ ᱫᱟᱹᱛᱟᱹᱱᱤᱜ ᱯᱮ ᱵᱟᱨ ᱯᱮ ᱫᱤᱱ, ᱛᱷᱤᱨᱚᱜᱼᱟ᱾ ᱟᱨ ᱡᱩᱫᱤ ᱵᱟᱝ ᱛᱷᱤᱨᱚᱜ ᱠᱷᱟᱡ, ᱛᱚᱵᱮ ᱞᱚᱝ ᱢᱮᱥᱟᱞ ᱛᱮ ᱟᱨᱦᱚᱸ ᱡᱚᱢ ᱢᱮ᱾ ᱱᱚᱣᱟ ᱱᱚᱜᱼᱚᱭ, ᱱᱚᱣᱟ ᱨᱮᱭᱟᱜ ᱜᱤᱧ ᱞᱟᱹᱭ ᱟᱯᱮ ᱠᱟᱱᱟ᱾ ᱱᱚᱣᱟ ᱰᱟᱴᱟ ᱦᱟᱹᱥᱩ ᱫᱚ ᱟᱹᱰᱤ ᱵᱟᱹᱲᱤᱡ ᱦᱟᱹᱥᱩ ᱠᱟᱱᱟ᱾ ᱚᱱᱟ ᱤᱭᱟᱹᱛᱮ ᱱᱚᱣᱟ ᱜᱷᱟᱨᱮᱞᱩ ᱤᱞᱟᱡᱽ ᱛᱷᱚᱲᱟ ᱜᱟᱱ ᱞᱟᱹᱜᱤᱫ, ᱤᱱᱟᱹ ᱠᱟᱛᱮ ᱵᱟᱝ ᱡᱩᱛᱩᱜ ᱠᱷᱟᱡ ᱰᱟᱠᱛᱚᱨ ᱴᱷᱮᱱ ᱪᱟᱞᱟᱜ ᱯᱮ᱾ ᱱᱚᱜᱼᱚᱭ ᱱᱚᱣᱟ ᱨᱮᱭᱟᱜ ᱡᱟᱲ ᱱᱚᱣᱟᱧ ᱩᱰᱩᱝ ᱮᱫᱟ, ᱱᱚᱜᱼᱚᱭ ᱩᱰᱩᱝ ᱮᱫᱟ᱾ ᱱᱚᱣᱟ ᱫᱚ ᱤᱧ ᱤᱫᱤᱭᱮᱫᱟ, ᱫᱟᱹᱛᱟᱹᱱᱤᱜ ᱟᱹᱧ, ᱤᱧ ᱫᱟᱹᱛᱟᱹᱱᱤᱜᱼᱟ᱾ ᱟᱨᱦᱚᱸ ᱱᱚᱣᱟ ᱠᱚ ᱤᱧ ᱩᱰᱩᱝ ᱮᱫᱟ᱾ ᱱᱚᱜᱼᱚ ᱱᱚᱣᱟ ᱡᱟᱲ ᱟᱹᱨᱩᱵ ᱥᱟᱯᱷᱟᱭᱤᱧ, ᱟᱫᱚ ᱱᱟᱦᱟᱜ ᱤᱧ ᱫᱟᱹᱛᱟᱹᱱᱤᱜᱼᱟ᱾ ᱱᱚᱣᱟ ᱯᱟᱥᱮᱡ ᱯᱮ ᱢᱮᱱᱟ, ᱱᱚᱣᱟ ᱫᱚ ᱚᱠᱟ ᱞᱮᱠᱟᱱᱟᱜ ᱡᱤᱱᱤᱥ ᱠᱟᱱᱟ ᱢᱮᱱᱛᱮ, ᱱᱚᱣᱟᱧ ᱩᱫᱩᱜ ᱟᱯᱮᱭᱟ᱾ ᱱᱚᱣᱟᱧ ᱩᱫᱩᱜ ᱟᱯᱮᱭᱟ᱾ ᱟᱫᱚ ᱚᱠᱟᱴᱟᱜ ᱤᱧ ᱡᱚᱢ ᱨᱮ, ᱱᱚᱰᱮ ᱢᱟ ᱜᱟᱱᱫᱟ ᱡᱤᱱᱤᱥ ᱢᱟᱪᱷᱟ ᱠᱟᱱ ᱜᱮᱭᱟ, ᱱᱚᱰᱮᱧ ᱦᱮᱡ ᱟᱠᱟᱱᱟ᱾ ᱟᱫᱚ ᱱᱟᱥᱮᱱᱟᱜ ᱤᱧ ᱩᱫᱩᱜ ᱟᱯᱮ ᱠᱷᱟᱡ ᱫᱚ ᱱᱚᱣᱟ ᱨᱮᱭᱟᱜ ᱥᱟᱠᱟᱢ ᱦᱚᱸᱧ ᱡᱚᱢ ᱫᱟᱲᱮᱭᱟᱜᱼᱟ ᱱᱟᱥᱮᱱᱟᱜ᱾ ᱴᱷᱤᱠ ᱜᱮᱭᱟ, ᱵᱟᱝ ᱪᱤᱠᱟᱹᱣᱟ᱾ ᱱᱚᱜᱼᱚᱭ ᱟᱫᱚ ᱜᱟᱱᱫᱟ ᱡᱤᱱᱤᱥ ᱠᱟᱱᱟ ᱱᱚᱣᱟ ᱫᱚ, ᱱᱚᱜᱼᱚᱭ ᱚᱱᱠᱟ ᱠᱟᱱᱟ᱾ ᱱᱚᱣᱟ ᱨᱮᱭᱟᱜ ᱟᱯᱮ ᱫᱚ ᱮᱠᱮᱱ ᱤᱧ ᱩᱫᱩᱜ ᱟᱯᱮ, ᱱᱚᱣᱟ ᱨᱮᱦᱮᱫ ᱛᱮ ᱱᱚᱜᱼᱚᱭ ᱱᱚᱣᱟ ᱦᱚᱸᱧ ᱡᱚᱢ ᱞᱮᱜᱟᱭᱮᱫᱟ᱾ ᱟᱯᱮ ᱵᱤᱥᱣᱟᱹᱥ ᱦᱚᱪᱚ ᱯᱮ ᱞᱟᱹᱜᱤᱫ ᱵᱟᱝ ᱵᱟᱹᱲᱤᱡ ᱫᱚ ᱵᱟᱝ ᱵᱟᱹᱲᱤᱡᱼᱟ, ᱟᱞᱚᱯᱮ ᱩᱫᱟ ᱩᱫ ᱫᱚ᱾ ᱟᱨ ᱚᱠᱟ ᱴᱷᱮᱡ ᱦᱟᱹᱥᱩᱭᱮᱫ ᱯᱮᱭᱟ ᱚᱸᱰᱮ ᱫᱚᱦᱚᱭ ᱢᱮ, ᱞᱟᱹᱦᱩᱫ ᱠᱮᱫᱟᱢ ᱱᱚᱝᱠᱟ᱾ ᱟᱨ ᱡᱮᱭᱥᱮ ᱤᱧ ᱦᱟᱹᱥᱩᱭᱮᱫᱟ ᱱᱚᱸᱰᱮ, ᱱᱤᱛᱚᱜ ᱢᱟᱧ ᱫᱚᱦᱚᱭ ᱜᱮ, ᱞᱟᱦᱟᱣᱟᱜ ᱫᱚ ᱱᱚᱝᱠᱟ ᱠᱮᱫᱟᱢ ᱵᱟᱝ ᱨᱮᱦᱚᱸ, ᱱᱚᱸᱰᱮ ᱠᱷᱚᱞ ᱠᱟᱱ ᱛᱤᱧᱟᱹ, ᱱᱚᱜᱼᱚᱭ ᱱᱚᱸᱰᱮᱧ ᱫᱚᱦᱚ ᱠᱮᱫᱟ, ᱱᱚᱸᱰᱮ ᱢᱤᱫ ᱜᱷᱟᱹᱲᱤ ᱛᱟᱦᱮᱸ ᱦᱚᱪᱚᱣᱟ, ᱩᱞᱤ ᱫᱟᱜ ᱢᱮᱱᱟᱜ ᱜᱮᱭᱟ, ᱟᱞᱚᱯᱮ ᱛᱷᱩ ᱜᱤᱰᱤᱭᱟ᱾ ᱢᱟ ᱟᱫᱚ ᱱᱤᱭᱟᱹ ᱫᱤᱥᱟᱹ ᱫᱚᱦᱚᱭ ᱯᱮ, ᱵᱟᱝ ᱵᱟᱹᱲᱤᱡᱼᱟ᱾ ᱟᱨ ᱤᱱᱟᱹ ᱠᱟᱛᱮ ᱢᱤᱫ ᱫᱤᱱ ᱵᱟᱨ ᱫᱤᱱ ᱨᱮ ᱵᱟᱝ ᱡᱩᱛᱩᱜ ᱠᱷᱟᱡ, ᱛᱚᱵᱮ ᱰᱟᱠᱛᱚᱨ ᱴᱷᱮᱱ ᱪᱟᱞᱟᱜ ᱯᱮ᱾ ᱱᱚᱣᱟ ᱫᱚ ᱜᱷᱟᱨᱮᱞᱩ ᱮᱞᱟᱡᱽ ᱯᱨᱚᱛᱷᱚᱢ ᱟᱹᱰᱤ ᱟᱸᱴ ᱦᱟᱹᱥᱩᱭᱮᱫ ᱯᱮ, ᱱᱚᱣᱟ ᱨᱮᱭᱟᱜ ᱛᱮᱢ ᱫᱟᱹᱛᱟᱹᱱᱤ ᱞᱮᱱᱠᱷᱟᱡ 10 ᱢᱤᱱᱤᱴ, 5 ᱢᱤᱱᱤᱴ, 10 ᱢᱤᱱᱤᱴ, ᱛᱚᱵᱮ ᱟᱢᱟᱜ ᱦᱟᱹᱥᱩ ᱫᱚ ᱪᱟᱵᱟᱜᱼᱟ᱾ ᱢᱟ ᱟᱫᱚ ᱢᱩᱪᱟᱹᱫ ᱤᱧ ᱡᱚᱦᱟᱨ ᱯᱮ ᱠᱟᱱᱟ᱾ ᱱᱚᱣᱟ ᱧᱮᱞ ᱛᱤᱧ ᱯᱮ, ᱞᱟᱭᱤᱠ, ᱥᱮᱭᱟᱨ, ᱥᱟᱵᱥᱠᱨᱟᱭᱤᱵ ᱟᱨ ᱠᱚᱢᱮᱱᱴ ᱠᱟᱛᱮ ᱦᱚᱸ ᱞᱟᱹᱭᱟᱹᱧ ᱯᱮ᱾ ᱢᱟ ᱢᱩᱪᱟᱹᱫ ᱡᱚᱦᱟᱨ᱾ ᱦᱮᱸ, ᱯᱟᱜᱽᱞᱟᱢ ᱛᱚ? ᱦᱮᱱᱟ, ᱤᱱᱟᱹᱜ ᱜᱮ? ᱪᱟᱵᱟᱭᱮᱱᱟ? ᱱᱚᱣᱟ ᱟᱨᱦᱚᱸᱢ ᱪᱟᱵᱟᱭ ᱠᱷᱟᱡ ᱱᱚᱣᱟ᱾